ᱛᱚ ᱥᱟᱱᱟᱢ ᱠᱚᱜᱮ ᱟᱹᱞᱤᱧᱟᱜ ᱟᱨ ᱢᱤᱫᱴᱮᱱ ᱱᱟᱣᱟ ᱵᱷᱤᱰᱤᱭᱳ ᱛᱮ ᱥᱟᱹᱜᱩᱱ ᱫᱟᱨᱟᱢ᱾ ᱛᱚ ᱚᱠᱚᱭ ᱵᱚᱭᱦᱟ ᱠᱚ ᱱᱟᱦᱟᱜ ᱟᱵᱚ ᱥᱟᱱᱛᱟᱲ ᱥᱤᱴᱤ ᱞᱟᱹᱜᱤᱫ ᱯᱮ ᱮᱯᱞᱟᱭ ᱟᱠᱟᱫ ᱛᱟᱵᱚᱱᱟ, ᱩᱱᱠᱩ ᱱᱤᱦᱟᱹᱛᱤ ᱮᱰᱢᱤᱴ ᱠᱟᱨᱰ ᱞᱟᱹᱜᱤᱫ ᱟᱹᱰᱤ ᱛᱟᱺᱜᱤ ᱛᱟᱲᱟᱜ ᱨᱮ ᱢᱮᱱᱟᱜ ᱯᱮᱭᱟ᱾ ᱟᱨ ᱮᱠᱡᱟᱢ ᱰᱮᱴ ᱢᱟ ᱱᱟᱦᱟᱜ ᱯᱮ ᱵᱟᱲᱟᱭ ᱠᱮᱜᱼᱟ, 12 ᱥᱮᱯᱴᱮᱢᱵᱚᱨ ᱠᱷᱚᱱᱟᱜ 15 ᱥᱮᱯᱴᱮᱢᱵᱚᱨ ᱵᱷᱤᱛᱤᱨ ᱨᱮ ᱱᱟᱦᱟᱜ ᱮᱠᱡᱟᱢ ᱦᱩᱭᱩᱜᱼᱟ᱾ ᱛᱚ ᱚᱱᱟ ᱱᱟᱦᱟᱜ ᱮᱠᱡᱟᱢ ᱢᱟ ᱯᱮᱭᱟ ᱥᱞᱚᱴ ᱨᱮ ᱦᱩᱭᱩᱜᱼᱟ, 9ᱴᱟ ᱠᱷᱚᱱ ᱮᱦᱚᱵ ᱠᱟᱛᱮ 4ᱴᱟ ᱫᱷᱟᱹᱵᱤᱡ ᱱᱟᱦᱟᱜ ᱪᱟᱹᱞᱩᱜᱼᱟ, ᱚᱱᱠᱟ ᱯᱮᱭᱟ ᱥᱞᱚᱴ ᱨᱮ ᱪᱟᱹᱞᱩᱜᱼᱟ᱾ ᱛᱚ ᱚᱱᱟ ᱵᱷᱤᱛᱤᱨ ᱨᱮ ᱱᱟᱦᱟᱜ ᱚᱠᱚᱭ ᱚᱠᱟ ᱥᱞᱚᱴ ᱨᱮ ᱴᱟᱭᱤᱢ ᱯᱟᱲᱟᱜ ᱠᱟᱱ ᱛᱟᱯᱮᱭᱟ, ᱚᱱᱟ ᱱᱟᱦᱟᱜ ᱮᱰᱢᱤᱴ ᱠᱟᱨᱰ ᱦᱮᱡ ᱞᱮᱱ ᱜᱮ ᱵᱟᱲᱟᱭᱚᱜᱼᱟ᱾ ᱟᱨ ᱥᱮᱱᱴᱟᱨ ᱠᱚᱦᱚᱸ ᱚᱱᱟ ᱮᱰᱢᱤᱴ ᱠᱟᱨᱰ ᱢᱟᱫᱽᱫᱷᱚᱢ ᱛᱮᱜᱮ ᱱᱟᱦᱟᱜ ᱯᱮ ᱵᱟᱲᱟᱭ ᱫᱟᱲᱮᱭᱟᱜᱼᱟ, ᱛᱚ ᱚᱠᱟ ᱦᱤᱞᱳᱜ ᱚᱠᱟ ᱰᱮᱴ ᱨᱮ ᱚᱠᱟ ᱴᱟᱭᱤᱢ ᱨᱮ ᱦᱩᱭᱩᱜ ᱛᱟᱯᱮᱭᱟ᱾ ᱛᱚ ᱴᱷᱤᱠ ᱜᱮᱭᱟ, ᱚᱱᱟ ᱢᱟ ᱤᱱᱟᱹ ᱦᱤᱞᱳᱜ ᱵᱚᱱ ᱵᱟᱲᱟᱭᱟ ᱱᱟᱦᱟᱜ, ᱢᱮᱱᱠᱷᱟᱱ ᱮᱰᱢᱤᱴ ᱠᱟᱨᱰ ᱛᱤᱥᱚᱜ ᱨᱤᱞᱤᱡᱚᱜᱼᱟ, ᱚᱱᱟ ᱤᱫᱤ ᱠᱟᱛᱮ ᱠᱟᱹᱴᱤᱡ ᱛᱮᱦᱮᱧ ᱵᱚᱱ ᱵᱟᱲᱟᱭᱟ᱾ ᱛᱚ ᱡᱩᱫᱤ ᱦᱚᱸ ᱵᱟᱯᱮ ᱵᱟᱲᱟᱭ ᱠᱟᱜ ᱠᱷᱟᱱ, ᱛᱚ ᱚᱱᱟ ᱱᱟᱦᱟᱜ ᱤᱧ ᱫᱮᱠᱷᱟᱣ ᱟᱯᱮ ᱠᱟᱱᱟ᱾ ᱛᱚ ᱫᱮᱞᱟ ᱚᱱᱟ ᱠᱟᱹᱴᱤᱡ ᱵᱚᱱ ᱧᱮᱞ ᱧᱚᱜ ᱞᱮᱜᱮ ᱚᱯᱷᱤᱥᱤᱭᱟᱞ ᱳᱭᱮᱵᱥᱟᱭᱤᱴ ᱨᱮ᱾ ᱟᱯᱮ ᱰᱟᱭᱨᱮᱠᱴ ᱠᱨᱳᱢ ᱨᱮ ᱰᱟᱭᱨᱮᱠᱴ ᱯᱮ ᱥᱟᱨᱪ ᱫᱟᱲᱮᱭᱟᱜᱼᱟ ᱥᱟᱢᱥ ᱳᱰᱤᱥᱟ᱾ ᱟᱹᱞᱤᱧ ᱠᱨᱳᱢ ᱞᱤᱧ ᱳᱯᱮᱱ ᱟᱠᱟᱫᱼᱟ, ᱚᱸᱰᱮ ᱠᱷᱚᱱ ᱟᱯᱮ ᱯᱮ ᱧᱮᱞ ᱫᱟᱲᱮᱭᱟᱜᱼᱟ᱾ ᱛᱚ ᱧᱮᱞ ᱯᱮ, ᱟᱹᱞᱤᱧ ᱞᱤᱧ ᱳᱯᱮᱱ ᱠᱮᱜᱼᱟ ᱥᱟᱢᱥ ᱳᱰᱤᱥᱟ᱾ ᱛᱚ ᱯᱩᱭᱞᱩ ᱞᱤᱝᱠ ᱨᱮ ᱠᱞᱤᱠ ᱠᱟᱛᱮ ᱡᱮ ᱚᱱᱟ ᱚᱯᱷᱤᱥᱤᱭᱟᱞ ᱳᱭᱮᱵᱥᱟᱭᱤᱴ ᱨᱮᱱᱟᱜ ᱰᱟᱥᱵᱳᱨᱰ ᱛᱮᱫ ᱳᱯᱮᱱᱚᱜᱼᱟ᱾ ᱰᱟᱥᱵᱳᱨᱰ ᱨᱮ ᱚᱸᱰᱮ ᱱᱟᱦᱟᱜ ᱡᱟᱦᱟᱸ ᱥᱠᱩᱞ ᱮᱱᱰ ᱢᱟᱥ ᱮᱡᱩᱠᱮᱥᱚᱱ ᱢᱮᱱᱟᱜᱼᱟ, ᱱᱚᱰᱮ ᱧᱮᱞ ᱯᱮ, ᱥᱠᱩᱞ ᱮᱱᱰ ᱢᱟᱥ ᱮᱡᱩᱠᱮᱥᱚᱱ, ᱚᱱᱟᱨᱮ ᱞᱟᱛᱟᱨ ᱨᱮ ᱧᱮᱞ ᱯᱮ DLED ᱚᱞ ᱟᱠᱟᱱᱟ, ᱰᱤᱯᱞᱳᱢᱟ ᱤᱱ ᱮᱞᱤᱢᱮᱱᱴᱟᱨᱤ ᱮᱡᱩᱠᱮᱥᱚᱱ ᱡᱟᱦᱟᱸ, ᱛᱚ ᱚᱱᱟᱨᱮ ᱠᱞᱤᱠ ᱛᱟᱵᱚᱱ ᱯᱮ᱾ ᱛᱚ ᱚᱱᱟᱨᱮ ᱠᱞᱤᱠ ᱞᱮᱠᱷᱟᱱ ᱫᱚ ᱚᱱᱟ ᱨᱮᱱᱟᱜ ᱰᱟᱥᱵᱳᱨᱰ ᱦᱚᱸ ᱳᱯᱮᱱᱚᱜᱼᱟ᱾ ᱛᱚ ᱡᱟᱥᱴ ᱱᱚᱰᱮ ᱱᱮᱴ ᱥᱞᱳ ᱧᱚᱜ ᱜᱮᱛᱟᱞᱤᱧᱟ, ᱛᱚ ᱵᱟᱭ ᱳᱯᱮᱱ ᱦᱚᱫᱚᱜ ᱠᱟᱱᱟ᱾ ᱛᱚ ᱱᱤᱛᱚᱜ ᱯᱮ ᱧᱮᱞ ᱫᱟᱲᱮᱭᱟᱜ ᱠᱟᱱ ᱜᱮᱭᱟ, ᱛᱚ ᱟᱹᱞᱤᱧ ᱚᱱᱟ ᱳᱯᱮᱱ ᱮᱱᱟ᱾ ᱛᱚ ᱱᱚᱰᱮ ᱮᱰᱢᱤᱴ ᱠᱟᱨᱰ ᱰᱮᱴ ᱤᱧ ᱫᱮᱠᱷᱟᱣ ᱟᱯᱮ ᱠᱟᱱᱟ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, 4 ᱥᱤᱨᱤᱭᱟᱞ ᱨᱮ ᱢᱮᱱᱟᱜᱼᱟ, 5 ᱥᱮᱯᱴᱮᱢᱵᱚᱨ 2024 ᱟᱯᱷᱴᱟᱨ 5 PM, ᱢᱚᱛᱞᱚᱵ availability to download admit card for online computer based test for admission into DLED course᱾ ᱮᱱᱠᱷᱟᱱ 5ᱴᱟ ᱯᱚᱨᱮ ᱜᱮ ᱱᱟᱦᱟᱜ ᱚᱱᱟ ᱫᱚ ᱨᱤᱞᱤᱡᱚᱜᱼᱟ᱾ ᱱᱚᱰᱮ ᱚᱞ ᱟᱠᱟᱫᱼᱟ 5ᱴᱟ ᱯᱚᱨᱮ, ᱠᱤᱱᱛᱩ ᱚᱱᱟ ᱢᱟᱲᱟᱝ ᱨᱮᱦᱚᱸ ᱨᱤᱞᱤᱡᱽ ᱦᱚᱸ ᱦᱩᱭ ᱫᱟᱲᱮᱭᱟᱜ ᱜᱮᱭᱟ, 11ᱴᱟ ᱵᱷᱤᱛᱤᱨ ᱨᱮ, ᱵᱟᱠᱷᱟᱱ ᱫᱚ 1:30ᱴᱟ᱾ ᱛᱚ ᱚᱯᱷᱤᱥᱤᱭᱟᱞᱤ ᱴᱟᱭᱤᱢ ᱫᱚ ᱦᱩᱭᱩᱜ ᱠᱟᱱᱟ, ᱚᱫᱷᱤᱠᱟᱝᱥᱚ ᱡᱟᱦᱟᱱᱟᱜ ᱚᱰᱚᱠᱚᱜᱼᱟ, ᱨᱤᱞᱤᱡᱚᱜᱼᱟ, 5ᱴᱟ ᱥᱚᱢᱚᱭ, ᱟᱨ ᱵᱟᱝᱠᱷᱟᱱ ᱫᱚ 1 ᱥᱚᱢᱚᱭ, ᱟᱨ ᱵᱟᱝᱠᱷᱟᱱ ᱫᱚ 11ᱴᱟ ᱥᱚᱢᱚᱭ᱾ ᱛᱚ ᱱᱚᱜᱼᱚ ᱱᱚᱣᱟ ᱴᱟᱭᱤᱢ ᱨᱮ ᱱᱤᱦᱟᱹᱛ ᱮᱵᱷᱮᱞᱮᱵᱮᱞ ᱪᱮᱠ ᱛᱟᱵᱚᱱ ᱯᱮ, 11ᱴᱟ ᱥᱚᱢᱚᱭ ᱨᱮᱦᱚᱸ ᱦᱳᱭᱛᱳ ᱠᱚ ᱨᱤᱞᱤᱡᱽ ᱫᱟᱲᱮᱭᱟᱜ ᱜᱮᱭᱟ, ᱟᱨ ᱵᱟᱝᱠᱷᱟᱱ ᱫᱚ 1 ᱟᱨ ᱵᱟᱝᱠᱷᱟᱱ 2ᱴᱟ ᱵᱷᱤᱛᱤᱨ ᱨᱮᱠᱚ ᱨᱤᱞᱤᱡᱽ ᱜᱮᱭᱟ᱾ ᱛᱚ ᱱᱚᱣᱟ ᱴᱟᱭᱤᱢ ᱠᱚᱨᱮ ᱚᱫᱷᱤᱠᱟᱝᱥᱚ ᱠᱚ ᱨᱤᱞᱤᱡᱟ, ᱟᱨ ᱡᱟᱦᱟᱸ ᱛᱤᱱᱟᱹᱜ ᱚᱞ ᱠᱟᱜᱼᱟ ᱱᱚᱰᱮ ᱚᱯᱷᱤᱥᱤᱭᱟᱞ, ᱛᱚ ᱚᱱᱟ ᱢᱟᱲᱟᱝ ᱨᱮᱦᱚᱸ ᱨᱤᱞᱤᱡᱽ ᱦᱚᱸ ᱦᱩᱭ ᱫᱟᱲᱮᱭᱟᱜ ᱜᱮᱭᱟ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱯᱚᱨᱤᱠᱠᱷᱟ ᱰᱮᱴ ᱢᱟ ᱱᱟᱦᱟᱜ ᱱᱚᱰᱮ ᱢᱮᱱᱟᱜᱼᱟ᱾ ᱛᱚ 12 ᱥᱮᱯᱴᱮᱢᱵᱚᱨ ᱴᱩ 15 ᱥᱮᱯᱴᱮᱢᱵᱚᱨ᱾ ᱛᱚ ᱱᱚᱣᱟ ᱵᱷᱤᱛᱤᱨ ᱨᱮ ᱟᱵᱚ ᱵᱚ ᱵᱟᱲᱟᱭ ᱜᱮᱭᱟ ᱱᱟᱦᱟᱜ, ᱡᱟᱦᱟᱸ ᱯᱮᱭᱟ ᱥᱞᱚᱴ ᱨᱮ ᱦᱩᱭ ᱠᱟᱱᱟ, ᱚᱱᱟ ᱠᱟᱹᱴᱤᱡ ᱤᱧ ᱫᱮᱠᱷᱟᱣ ᱟᱯᱮ ᱠᱟᱱᱟ᱾ ᱥᱞᱚᱴ ᱴᱟᱭᱤᱢ ᱱᱚᱰᱮ ᱡᱟᱥᱴ ᱧᱮᱞ ᱯᱮ ᱱᱳᱴᱤᱥ ᱨᱮ᱾ ᱛᱚ ᱚᱱᱟ ᱱᱳᱴᱤᱥ ᱨᱮ ᱯᱷᱟᱥᱴ ᱡᱟᱦᱟᱸ ᱢᱮᱱᱟᱜᱼᱟ, ᱚᱱᱟ ᱨᱮ ᱠᱞᱤᱠ ᱛᱟᱵᱚᱱ ᱯᱮ᱾ ᱛᱚ ᱱᱚᱰᱮ ᱧᱮᱞ ᱯᱮ᱾ ᱛᱚ ᱱᱚᱰᱮ ᱯᱮ ᱧᱮᱞ ᱫᱟᱲᱮᱭᱟᱜ ᱠᱟᱱ ᱜᱮᱭᱟ, ᱚᱱᱟ ᱱᱳᱴᱤᱥ ᱨᱮ ᱚᱞ ᱟᱠᱟᱱᱟ, ᱯᱩᱨᱟᱹ ᱠᱚᱢᱯᱞᱤᱴ ᱚᱞ ᱟᱠᱟᱱᱟ ᱚᱱᱟ ᱵᱤᱥᱚᱭ, ᱛᱤᱥᱚᱜ ᱮᱰᱢᱤᱴ ᱠᱟᱨᱰ ᱨᱤᱞᱤᱡᱚᱜᱼᱟ, ᱮᱠᱡᱟᱢ ᱛᱤᱥᱚᱜ ᱠᱷᱚᱱ ᱦᱩᱭᱩᱜᱼᱟ, ᱛᱚ ᱚᱱᱟ ᱠᱚ ᱡᱷᱚᱛᱚ ᱚᱞ ᱟᱠᱟᱱᱟ᱾ ᱛᱟᱨᱯᱚᱨᱮ ᱚᱱᱟ ᱵᱷᱤᱛᱤᱨ ᱨᱮ ᱟᱯᱮ ᱯᱮ ᱧᱮᱞ ᱯᱮ, ᱰᱮᱴ ᱯᱷᱚᱨ ᱮᱱᱴᱨᱟᱱᱥ ᱢᱟ ᱚᱸᱰᱮ ᱚᱞ ᱟᱠᱟᱱᱟ 12 ᱠᱷᱚᱱᱟᱜ 15᱾ ᱛᱟᱨᱯᱚᱨᱮ ᱥᱞᱚᱴ 1 ᱧᱮᱞ ᱯᱮ, ᱥᱞᱚᱴ 1 9ᱴᱟ AM two 12ᱴᱟ, ᱥᱚᱨᱤ, 9 AM ᱠᱷᱚᱱᱟᱜ 10:30 ᱦᱩᱭᱩᱜᱼᱟ ᱮᱵᱷᱨᱤ ᱰᱮ᱾ ᱟᱨ ᱥᱞᱚᱴ 2 ᱦᱩᱭᱩᱜ ᱠᱟᱱᱟ 12:15 ᱠᱷᱚᱱᱟᱜ 1:45, ᱤᱱᱟᱹ ᱯᱚᱨᱮ ᱥᱞᱚᱴ 3 ᱦᱩᱭᱩᱜ ᱠᱟᱱᱟ 3:45 ᱠᱷᱚᱱ 5:15 ᱫᱷᱟᱹᱵᱤᱡ, ᱢᱮᱱᱫᱚ 5:15 ᱫᱷᱟᱹᱵᱤᱡ ᱮᱠᱡᱟᱢ ᱦᱩᱭᱩᱜᱼᱟ᱾ ᱛᱚ ᱵᱩᱡᱷᱟᱹᱣ ᱠᱮᱜᱼᱟ ᱯᱮ, ᱟᱨ ᱚᱠᱟ ᱴᱟᱭᱤᱢ ᱨᱮ ᱱᱟᱦᱟᱜ ᱟᱯᱮ ᱮᱠᱡᱟᱢ ᱦᱩᱭᱩᱜ ᱠᱟᱱᱟ, ᱚᱱᱟ ᱯᱨᱤᱯᱮᱭᱟᱨ ᱠᱟᱛᱮ ᱚᱱᱟ ᱚᱱᱩᱥᱟᱨ ᱪᱟᱞᱟᱜ ᱛᱟᱵᱚᱱ ᱯᱮ᱾ ᱟᱨ ᱪᱮᱫ ᱞᱮᱠᱟ ᱱᱟᱦᱟᱜ ᱚᱱᱞᱟᱭᱤᱱ ᱛᱮ ᱮᱠᱡᱟᱢ ᱯᱮ ᱮᱢᱟ, ᱚᱱᱟ ᱨᱮᱱᱟᱜ ᱰᱮᱢᱳ ᱱᱟᱦᱟᱜ ᱠᱞᱟᱥ ᱞᱤᱧ ᱟᱹᱜᱩᱭᱮᱫᱼᱟ᱾ ᱟᱨ ᱚᱱᱟ ᱥᱟᱶᱛᱮ ᱚᱠᱚᱭ ᱵᱚᱭᱦᱟ ᱠᱚ ᱱᱟᱦᱟᱜ ᱱᱤᱛ ᱫᱷᱟᱹᱵᱤᱡ ᱛᱮ ᱥᱟᱱᱛᱟᱲ ᱥᱤᱴᱤ ᱞᱟᱹᱜᱤᱫ ᱡᱟᱦᱟᱸ ᱠᱚᱥᱪᱮᱱ ᱯᱮᱴᱟᱨᱱ ᱵᱟᱝ ᱯᱮ ᱧᱟᱢ ᱟᱠᱟᱫ, ᱵᱟᱝᱠᱷᱟᱱ ᱫᱚ ᱪᱮᱫ ᱞᱮᱠᱟᱱ ᱠᱚᱥᱪᱮᱱ ᱠᱚ ᱦᱤᱡᱩᱜ ᱠᱟᱱᱟ, ᱯᱨᱤᱵᱷᱤᱭᱟᱥ ᱤᱭᱟᱨ ᱠᱚᱨᱮᱱᱟᱜ ᱵᱟᱯᱮ ᱧᱟᱢ ᱟᱠᱟᱫ, ᱮᱱᱠᱷᱟᱱ ᱟᱹᱞᱤᱧ ᱚᱱᱟ ᱨᱮᱱᱟᱜ ᱨᱤᱵᱷᱤᱭᱩ ᱠᱞᱟᱥ ᱞᱤᱧ ᱪᱟᱦᱟᱣᱮᱫᱼᱟ, ᱢᱮᱱᱠᱷᱟᱱ ᱚᱱᱠᱟ ᱴᱟᱭᱤᱢ ᱵᱟᱹᱞᱤᱧ ᱧᱟᱢᱮᱫᱼᱟ ᱡᱮᱦᱮᱛᱩ᱾ ᱟᱨ ᱚᱱᱟᱛᱮ ᱱᱮᱦᱚᱨ ᱯᱮᱭᱟᱹᱧ, ᱚᱠᱚᱭ ᱵᱚᱭᱦᱟ ᱠᱚ ᱡᱩᱫᱤ ᱪᱟᱦᱟᱣᱮᱫ ᱠᱷᱟᱱ ᱯᱮ, ᱟᱹᱞᱤᱧᱟᱜ ᱦᱳᱣᱟᱴᱥᱮᱯ ᱱᱚᱢᱵᱚᱨ ᱞᱟᱛᱟᱨ ᱰᱤᱥᱠᱨᱤᱯᱥᱚᱱ ᱨᱮ ᱢᱮᱱᱟᱜᱼᱟ, ᱚᱸᱰᱮ ᱠᱷᱚᱱ ᱰᱟᱭᱨᱮᱠᱴ ᱟᱹᱞᱤᱧ ᱯᱮ ᱢᱮᱥᱮᱡᱽ ᱫᱟᱲᱮᱭᱟᱞᱤᱧᱟ ᱟᱨ ᱰᱟᱭᱨᱮᱠᱴ ᱟᱹᱞᱤᱧ ᱵᱷᱮᱡᱟ ᱯᱮᱭᱟᱞᱤᱧ᱾ ᱟᱨ ᱢᱤᱫᱴᱟᱝ ᱱᱟᱦᱟᱜ, ᱢᱤᱫᱴᱟᱝ ᱯᱨᱚᱵᱞᱮᱢᱚᱜᱼᱟ, ᱡᱚᱠᱷᱚᱱ ᱱᱟᱦᱟᱜ ᱛᱤᱱ ᱡᱚᱠᱷᱚᱱ ᱱᱟᱦᱟᱜ ᱥᱟᱱᱛᱟᱲᱤ ᱛᱮ ᱯᱚᱨᱤᱠᱠᱷᱟ ᱦᱩᱭᱩᱜᱼᱟ, ᱦᱚᱭᱛᱳ ᱚᱠᱟ ᱠᱚᱢᱯᱤᱭᱩᱴᱟᱨ ᱨᱮ ᱥᱟᱱᱛᱟᱲᱤ ᱯᱷᱚᱱᱴ ᱟᱨ ᱵᱟᱝᱠᱷᱟᱱ ᱥᱟᱱᱛᱟᱲᱤ ᱥᱠᱨᱤᱯᱴ ᱱᱟᱦᱟᱜ ᱵᱟᱭ ᱥᱟᱯᱳᱨᱴᱟ, ᱛᱚ ᱚᱱᱟ ᱠᱷᱮᱛᱨᱮ ᱨᱮ ᱢᱤᱫᱴᱟᱝ ᱯᱨᱚᱵᱞᱮᱢ ᱦᱩᱭ ᱫᱟᱲᱮᱭᱟᱜᱼᱟ᱾ ᱛᱚ ᱚᱱᱟ ᱦᱚᱸ ᱱᱟᱦᱟᱜ ᱪᱮᱫ ᱞᱮᱠᱟ ᱯᱮ ᱥᱚᱢᱟᱫᱷᱟᱱ ᱫᱟᱲᱮᱭᱟᱜᱼᱟ, ᱛᱚ ᱡᱩᱫᱤ ᱦᱚᱸ ᱵᱟᱭ ᱥᱟᱯᱳᱨᱴ ᱞᱮᱜᱼᱟ, ᱛᱚ ᱚᱱᱟ ᱵᱤᱱᱟᱹ ᱚᱥᱩᱵᱤᱫᱷᱟ ᱛᱮ, ᱢᱮᱱᱫᱚ ᱟᱯᱮ ᱪᱮᱫ ᱞᱮᱠᱟᱛᱮ ᱥᱚᱦᱚᱡ ᱵᱷᱟᱵᱽ ᱨᱮᱯᱮ ᱠᱚᱨᱟᱣ ᱫᱟᱲᱮᱭᱟᱜᱼᱟ ᱟᱨ ᱵᱟᱝᱠᱷᱟᱱ ᱯᱟᱲᱦᱟᱣ ᱫᱟᱲᱮᱭᱟᱜᱼᱟ ᱯᱮ, ᱛᱚ ᱚᱱᱟ ᱢᱟ ᱱᱟᱦᱟᱜ ᱯᱷᱚᱱᱮᱴᱤᱠ ᱟᱨ ᱵᱟᱝᱠᱷᱟᱱ ᱫᱚ ᱤᱝᱞᱤᱥ ᱯᱷᱚᱱᱴ ᱛᱮᱜᱮ ᱚᱞᱚᱜᱼᱟ, ᱡᱚᱠᱷᱚᱱ ᱥᱟᱱᱛᱟᱲ ᱵᱟᱭ ᱥᱟᱯᱳᱨᱴ ᱞᱮᱫ ᱠᱷᱟᱱ᱾ ᱛᱚ ᱚᱱᱟ ᱠᱷᱮᱛᱨᱚ ᱠᱚᱨᱮ ᱟᱯᱮ ᱪᱮᱫ ᱞᱮᱠᱟᱨᱮ ᱯᱟᱲᱦᱟᱣ ᱠᱟᱛᱮ ᱮᱠᱡᱟᱢ ᱯᱮ ᱮᱢ ᱫᱟᱲᱮᱭᱟᱜᱼᱟ, ᱛᱚ ᱚᱱᱟ ᱦᱚᱸ ᱢᱤᱫᱴᱟᱝ ᱥᱚᱢᱟᱫᱷᱟᱱ ᱟᱯᱮ ᱱᱟᱦᱟᱜ ᱤᱧ ᱞᱟᱹᱭ ᱟᱯᱮᱭᱟ, ᱥᱚᱞᱩᱥᱚᱱ᱾ ᱛᱚ ᱚᱱᱟ ᱞᱟᱹᱜᱤᱫ ᱱᱚᱣᱟ ᱱᱤᱦᱟᱹᱛᱤ ᱵᱷᱤᱰᱤᱭᱳ ᱱᱟᱦᱟᱜ ᱞᱤᱧ ᱵᱮᱱᱟᱣᱟ᱾ ᱟᱨ ᱱᱚᱣᱟ ᱡᱟᱦᱟᱱᱟᱜ ᱟᱱᱟᱞᱤᱥᱤᱥ ᱠᱞᱟᱥ, ᱢᱮᱱᱫᱚ ᱯᱨᱤᱵᱷᱤᱭᱟᱥ ᱤᱭᱟᱨ ᱠᱚᱨᱮᱱᱟᱜ ᱠᱚᱥᱪᱮᱱ ᱡᱟᱦᱟᱸ ᱛᱤᱱᱟᱹᱜ ᱵᱟᱝᱠᱷᱟᱱ ᱥᱤᱴᱤ ᱨᱮ ᱦᱮᱡ ᱞᱮᱱᱟ, ᱛᱚ ᱱᱚᱜᱼᱚ ᱱᱚᱣᱟ ᱠᱚ ᱱᱟᱦᱟᱜ ᱟᱱᱟᱞᱤᱥᱤᱥ ᱠᱞᱟᱥ ᱡᱟᱦᱟᱸᱭ ᱞᱤᱧ ᱟᱹᱜᱩ, ᱢᱮᱱᱠᱷᱟᱱ ᱴᱟᱭᱤᱢ ᱴᱮᱵᱩᱞ ᱞᱤᱧ ᱧᱟᱢ ᱞᱮᱠᱷᱟᱱ᱾ ᱟᱨ ᱡᱩᱫᱤ ᱦᱚᱸ ᱵᱟᱹᱲᱛᱤ ᱠᱩᱠᱞᱤ ᱛᱟᱦᱮᱱ ᱠᱷᱟᱱ, ᱮᱱᱠᱷᱟᱱ ᱟᱹᱞᱤᱧ ᱰᱟᱭᱨᱮᱠᱴ ᱯᱮ ᱠᱩᱞᱤ ᱫᱟᱲᱮᱭᱟᱞᱤᱧᱟ᱾ ᱯᱷᱳᱱ ᱠᱟᱛᱮ ᱦᱚᱸᱯᱮ ᱠᱩᱞᱤ ᱫᱟᱲᱮᱭᱟᱞᱤᱧᱟ, ᱚᱱᱠᱟ ᱯᱷᱟᱸᱠᱟ ᱞᱤᱧ ᱛᱟᱦᱮᱱ ᱠᱷᱟᱱ ᱠᱚᱞ ᱱᱤᱦᱟᱹᱛ ᱞᱤᱧ ᱨᱮᱥᱯᱚᱱᱥᱟ, ᱨᱤᱥᱤᱵᱷᱟᱨᱤᱧ᱾ ᱟᱨ ᱡᱩᱫᱤ ᱦᱚᱸ ᱵᱷᱤᱲ ᱨᱮᱞᱤᱧ ᱛᱟᱦᱮᱱ ᱠᱷᱟᱱ ᱵᱟᱹᱞᱤᱧ ᱨᱤᱥᱤᱵᱷ ᱫᱟᱲᱮᱭᱟᱜ ᱠᱷᱟᱱ ᱨᱮᱦᱚᱸ, ᱛᱟᱭᱚᱢ ᱛᱮ ᱱᱟᱦᱟᱜ ᱱᱤᱦᱟᱹᱛ ᱞᱤᱧ ᱠᱚᱞ ᱵᱮᱠᱟ, ᱥᱮᱢᱛᱤ ᱪᱮᱫ ᱟᱞᱚᱯᱮ ᱵᱷᱟᱹᱵᱤᱭᱟ᱾ ᱛᱚ ᱚᱱᱠᱟᱱ ᱦᱚᱲ ᱫᱚ ᱦᱟᱸᱜ ᱵᱟᱝ ᱠᱟᱱᱟᱞᱤᱧ ᱯᱟᱞᱮ᱾ ᱴᱷᱤᱠ ᱜᱮᱭᱟ, ᱡᱟᱹᱥᱛᱤ ᱵᱟᱹᱲᱛᱤ ᱫᱚ ᱦᱟᱸᱜ ᱵᱟᱹᱞᱤᱧ ᱞᱟᱹᱭᱟ᱾ ᱟᱨ ᱛᱮᱦᱮᱧᱟᱜ ᱵᱷᱤᱰᱤᱭᱳ ᱫᱚ ᱱᱚᱰᱮ ᱜᱮᱞᱤᱧ ᱢᱩᱪᱟᱹᱫᱮᱜᱼᱟ᱾ ᱢᱮᱱᱠᱷᱟᱱ ᱡᱚᱦᱟᱨ ᱜᱮ᱾